ᱥᱟᱱᱟᱢ ᱠᱚ ᱡᱚᱦᱟᱨ ᱜᱮ ᱛᱟᱵᱚ᱾ ᱥᱟᱱᱟᱢ ᱠᱚ ᱡᱚᱦᱟᱨ ᱜᱮ ᱛᱟᱵᱚ᱾ ᱦᱳᱭ, ᱱᱩᱠᱤᱱ ᱵᱟᱨᱭᱟ ᱜᱤᱫᱽᱨᱟᱹ ᱤᱧ ᱴᱷᱮᱱ ᱠᱤᱱ ᱦᱮᱡ ᱟᱠᱟᱱᱟ᱾ ᱱᱩᱭ ᱱᱚᱛᱮ ᱨᱮ ᱵᱤᱥᱱᱩ ᱟᱨ ᱱᱩᱭ ᱱᱚᱛᱮ ᱨᱮ ᱵᱤᱨᱚ᱾ ᱟᱨ ᱜᱤᱛᱤᱡ ᱞᱮᱱᱟᱹᱧ ᱟᱨ ᱠᱤᱱ ᱦᱮᱡ ᱧᱟᱢ ᱠᱤᱫᱤᱧᱟ ᱠᱤᱱ᱾ ᱟᱨ ᱪᱮᱫ ᱞᱮᱠᱟ ᱢᱮᱱᱟᱜ ᱵᱤᱱᱟ ᱞᱟᱹᱭ ᱵᱤᱱ? ᱵᱮᱥ ᱜᱮ, ᱵᱮᱥ ᱜᱮ᱾ ᱪᱮᱫ ᱥᱟᱞᱟᱜ ᱫᱟᱠᱟ ᱵᱤᱱ ᱡᱚᱢ ᱠᱟᱜᱼᱟ? ᱤᱧ ᱫᱚ ᱟᱹᱞᱩ, ᱤᱧ ᱫᱚ ᱟᱹᱞᱩ, ᱤᱧ ᱫᱚ ᱟᱹᱞᱩ ᱟᱨ ᱠᱟᱞᱞᱟ᱾ ᱤᱧ ᱫᱚ ᱟᱹᱞᱩ ᱥᱤᱯᱤ᱾ ᱟᱹᱞᱩ ᱥᱤᱯᱤ᱾ ᱛᱤᱱᱟᱹᱜ ᱠᱞᱟᱥ ᱨᱮᱵᱤᱱ ᱚᱞᱚᱜ ᱠᱟᱱᱟ? ᱤᱧ ᱫᱚ 6, ᱤᱧᱟᱹᱜ ᱫᱚ 2᱾ 6 ᱠᱞᱟᱥ ᱫᱚ ᱠᱷᱟᱹᱞᱤ ᱜᱮ, ᱱᱩᱭ ᱫᱚ ᱵᱟᱭ ᱵᱟᱲᱟᱭᱟ 6 ᱠᱞᱟᱥ ᱞᱟᱹᱜᱤᱫ᱾ ᱵᱤᱨᱚ, ᱟᱢ ᱫᱚ? ᱤᱧ ᱫᱚ ᱵᱟᱝ ᱵᱟᱲᱟᱭᱟ᱾ ᱚᱞᱚᱜ ᱮᱢ ᱪᱟᱞᱟᱜ ᱠᱟᱱᱟ ᱥᱮ? ᱦᱳᱭ᱾ ᱚᱠᱟᱨᱮ? ᱵᱟᱝ ᱪᱟᱞᱟᱜ ᱠᱟᱱᱟ᱾ ᱵᱟᱝ ᱪᱟᱞᱟᱜ ᱠᱟᱱᱟ, ᱦᱮᱸ? ᱚᱲᱟᱜ ᱨᱮᱜᱮ ᱛᱟᱦᱮᱱᱟᱭ, ᱫᱟᱬᱟ ᱵᱟᱲᱟᱭᱟ ᱚᱠᱟ ᱠᱚᱨᱮ᱾ ᱵᱤᱨᱚ, ᱟᱯᱮ ᱚᱲᱟᱜ ᱨᱮ ᱚᱠᱚᱭ ᱠᱚ ᱢᱮᱱᱟᱜ ᱠᱚᱣᱟ? ᱚᱠᱚᱭ ᱠᱚ ᱢᱮᱱᱟᱜ ᱠᱚᱣᱟ? ᱤᱧ ᱢᱟ, ᱵᱟᱵᱟ, ᱤᱧ ᱢᱟᱢᱟ ᱟᱨ ᱤᱧ ᱵᱟᱯᱟ᱾ ᱤᱧ ᱵᱟᱯᱟ ᱫᱚ ᱠᱟᱹᱢᱤ ᱪᱟᱞᱟᱣ ᱠᱟᱱᱟ᱾ ᱚᱠᱟᱨᱮ? ᱦᱮᱸ? ᱚᱠᱟᱨᱮ? ᱦᱟᱱᱛᱮ᱾ ᱦᱟᱱᱛᱮ ᱪᱟᱞᱟᱣ ᱠᱟᱱᱟᱭ᱾ ᱩᱫᱽᱲᱟ ᱪᱟᱞᱟᱣ ᱠᱟᱱᱟ, ᱩᱫᱽᱲᱟ ᱟᱡ ᱵᱟᱵᱟ ᱫᱚ᱾ ᱚ᱾ ᱦᱮᱸ᱾ ᱨᱟᱠᱟᱵ ᱵᱤᱱ᱾ ᱛᱤᱸᱜᱩᱱ ᱵᱤᱱ ᱵᱟᱥ᱾ ᱢᱟᱥᱮ, ᱚᱠᱚᱭ ᱥᱮᱨᱮᱧ ᱵᱤᱱ ᱵᱟᱲᱟᱭᱟ, ᱥᱮᱨᱮᱧ ᱛᱟᱵᱚᱱ ᱵᱤᱱ᱾ ᱢᱟ ᱵᱤᱨᱚ᱾ जाने मन, जाने मन, पुष्पा की झुकेगा नहीं साला। पुष्पा झुकेगा नहीं साला। ᱢᱟ ᱢᱤᱫᱴᱮᱱ ᱥᱮᱨᱮᱧ ᱢᱮ᱾ जाने मन, जाने मन, पुष्पा का हीरो है। ᱵᱟᱠ, ᱵᱮᱥ ᱴᱷᱤᱠ ᱥᱮᱨᱮᱧ ᱢᱮ᱾ ᱮᱱᱟᱝ ᱚᱠᱟᱢ ᱥᱮᱨᱮᱧᱮᱫ ᱛᱟᱦᱮᱸᱫ? ᱵᱟᱭ ᱪᱚᱲᱮ ᱨᱮ, ᱵᱟᱭ ᱪᱚᱲᱮ, ᱴᱮᱢᱟ ᱡᱟᱭ ᱠᱟᱭ ᱴᱚᱲᱮ, ᱟᱱᱮ ᱢᱟ ᱵᱚᱞᱮ ᱯᱮᱛᱨᱟ ᱵᱤᱫᱟ, ᱠᱟᱡᱽᱨᱟ ᱠᱟᱛᱮ ᱱᱟᱪᱵᱚ, ᱴᱟ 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 ᱴᱟ᱾ ᱵᱮᱥ ᱴᱷᱤᱠ, ᱵᱮᱥ ᱴᱷᱤᱠ, ᱵᱮᱥ ᱴᱷᱤᱠ᱾ ᱨᱟᱠᱟᱵ, ᱨᱟᱠᱟᱵ, ᱨᱟᱠᱟᱵ᱾ ᱵᱮᱥ ᱴᱷᱤᱠ ᱥᱮᱨᱮᱧ ᱢᱮ᱾ ᱵᱟᱭ ᱪᱚᱲᱮ ᱨᱮ, ᱵᱟᱭ ᱪᱚᱲᱮ, ᱴᱚᱢᱟ ᱡᱟᱭ ᱪᱤᱜᱟᱭ ᱪᱚᱲᱮ, ᱟᱱᱮ ᱢᱟ ᱵᱚᱞᱮ ᱯᱮᱪᱨᱮ ᱵᱮᱞᱟ, ᱠᱷᱟᱭ ᱥᱟᱨ ᱠᱟᱛᱮ ᱱᱟᱪᱵᱚ, ᱛᱮ ᱛᱟ ᱛᱷᱮ ᱛᱷᱮ, ᱛᱟ ᱛᱷᱮ ᱛᱷᱮ ᱛᱷᱮ᱾ ᱛᱟᱠ ᱛᱷᱮ ᱛᱷᱮ, ᱛᱟᱠ ᱛᱷᱮ ᱛᱷᱮ᱾ ᱚᱠᱚᱭ ᱪᱮᱫ ᱟᱠᱟᱫ ᱢᱮᱭᱟ? ᱥᱠᱩᱞ ᱪᱮᱫ ᱠᱟᱜ ᱤᱧ᱾ ᱥᱠᱩᱞ ᱨᱮ? ᱟᱢ ᱫᱚ ᱱᱚᱛᱮ ᱨᱟᱠᱟᱵ ᱢᱮ᱾ ᱠᱷᱮᱞ ᱪᱮᱫ ᱞᱮ ᱫᱚ ᱥᱯᱳᱨᱴ ᱨᱮ᱾ ᱦᱚᱞᱟ ᱪᱮᱫ ᱠᱚ ᱮᱢᱟᱜ ᱯᱮᱭᱟ? ᱦᱚᱞᱟ ᱟᱯᱮ ᱯᱷᱟᱱᱥᱚᱱ ᱦᱩᱭᱮᱱ ᱛᱟᱯᱮᱭᱟ᱾ ᱚᱠᱟᱨᱮ? ᱟᱯᱮ ᱚᱠᱟᱨᱮ ᱥᱠᱩᱞ? ᱟᱢᱟᱜ ᱧᱩᱛᱩᱢ ᱞᱟᱹᱭ ᱢᱮᱥᱮ, ᱟᱯᱮᱭᱟᱜ ᱥᱠᱩᱞ ᱧᱩᱛᱩᱢ? ᱥᱚᱨᱳᱡᱤᱱᱤ ᱮᱠᱟᱰᱮᱢᱤ, ᱵᱷᱚᱨᱚᱵᱷᱚᱫᱨᱚᱯᱩᱨ᱾ ᱦᱚᱞᱟ ᱪᱮᱫ ᱦᱩᱭᱮᱱ ᱛᱟᱯᱮᱭᱟ? ᱰᱮᱱᱥ᱾ ᱟᱨ ᱪᱮᱫ ᱦᱩᱭᱮᱱᱟ? ᱰᱮᱱᱥ ᱠᱚᱜᱮ᱾ ᱟᱨ ᱪᱮᱫ ᱦᱩᱭᱮᱱᱟ? ᱟᱨ ᱜᱤᱛᱚ ᱠᱚ᱾ ᱜᱤᱛᱚ ᱠᱚ᱾ ᱟᱨ? ᱤᱱᱟᱹᱜ ᱜᱮ᱾ ᱚᱠᱚᱭ ᱦᱮᱡ ᱞᱮᱱ ᱛᱟᱯᱮᱭᱟ? ᱜᱩᱨᱩᱢᱟ ᱠᱚᱜᱮ᱾ ᱜᱩᱨᱩᱢᱟ ᱠᱚᱜᱮ ᱠᱚ ᱦᱮᱡ ᱞᱮᱱᱟ᱾ ᱵᱷᱟᱥᱚᱱ ᱪᱮᱫ ᱠᱚᱠᱚ ᱮᱢ ᱵᱟᱲᱟ ᱠᱮᱜᱼᱟ? ᱪᱮᱫ ᱠᱚᱠᱚ ᱵᱷᱟᱥᱚᱱ ᱵᱟᱲᱟ ᱦᱚᱪᱚ ᱠᱮᱫ ᱯᱮᱭᱟ? ᱥᱮᱬᱟ ᱜᱤᱫᱽᱨᱟᱹ ᱜᱮ, ᱟᱞᱮ ᱫᱚ ᱵᱟᱝᱟ᱾ ᱥᱮᱬᱟ ᱜᱤᱫᱽᱨᱟᱹ ᱜᱮ? ᱚ ᱦᱚᱸ᱾ ᱟᱨ ᱫᱮᱠᱷᱤ, ᱡᱚᱢᱟᱜ ᱪᱮᱫ ᱠᱚ ᱮᱢᱟᱜ ᱯᱮ ᱛᱟᱦᱮᱸᱫ? ᱛᱟᱨᱯᱚᱨᱮ ᱚᱱᱛᱮ ᱨᱮ ᱤᱭᱟᱹ ᱵᱟᱲᱟᱭᱮᱫ ᱛᱟᱦᱮᱸᱫ ᱠᱚ, ᱢᱟᱥᱟᱣ ᱵᱟᱲᱟᱭᱮᱫ ᱛᱟᱦᱮᱸᱫ ᱠᱚ, ᱩᱱ ᱡᱚᱦᱚᱜ ᱮᱢᱟᱫ ᱞᱮᱭᱟ ᱠᱚ ᱠᱷᱟᱹᱡᱟᱹᱲᱤ ᱟᱨ ᱰᱟᱹᱞᱤ᱾ ᱛᱟᱨᱯᱚᱨᱮ? ᱟᱨ ᱫᱚᱥᱨᱟ ᱫᱚ ᱫᱟᱠᱟ ᱟᱨ ᱡᱤᱞ ᱟᱨ ᱠᱷᱚᱴᱟ ᱠᱚ᱾ ᱠᱷᱚᱴᱟ ᱠᱚ᱾ ᱥᱚᱠᱛᱚᱢ ᱡᱚᱢ ᱠᱟᱛᱮᱢ ᱦᱮᱡ ᱟᱠᱟᱱᱟ, ᱦᱮᱸ? ᱵᱤᱨᱚ ᱢᱟ ᱚᱞ ᱦᱚᱸ ᱵᱟᱭ ᱚᱞᱚᱜ ᱠᱟᱱ ᱛᱟᱵᱚᱱᱟ, ᱱᱩᱭ ᱫᱚ ᱚᱲᱟᱜ ᱨᱮᱜᱮ, ᱵᱟᱝ ᱵᱤᱨᱚ? ᱡᱟ ᱰᱟᱹᱝᱨᱤ ᱠᱷᱚᱱᱟᱜ ᱜᱩᱯᱤ ᱵᱟᱲᱟ ᱠᱚᱣᱟ᱾ ᱰᱟᱹᱝᱨᱤ ᱚᱞᱚᱜ ᱪᱟ ᱵᱟᱢ ᱪᱟᱞᱟᱜ ᱠᱟᱱᱟ ᱵᱤᱨᱚ? ᱦᱮᱸ᱾ ᱪᱮᱫᱟᱜ ᱵᱟᱢ ᱪᱟᱞᱟᱜ ᱠᱟᱱᱟ? ᱥᱤᱞᱚᱴ ᱵᱟᱠᱚ ᱠᱤᱨᱤᱧ ᱠᱤᱫᱤᱧᱟ ᱠᱚ᱾ ᱳᱦᱳ, ᱥᱤᱞᱚᱴ ᱵᱟᱠᱚ ᱠᱤᱨᱤᱧ ᱟᱠᱟᱫ ᱵᱟᱠᱷᱟᱱ ᱢᱮᱭᱟ? ᱠᱷᱟᱛᱟ ᱠᱤᱨᱤᱧ ᱴᱷᱤᱠ ᱜᱮᱭᱟ, ᱥᱤᱞᱚᱴ ᱤᱧ ᱠᱤᱨᱤᱧᱟᱢ ᱛᱟᱞᱟᱝᱟ ᱱᱟᱦᱟᱜ, ᱦᱮᱸ? ᱟᱨ ᱟᱵᱚ ᱟᱹᱛᱩ ᱨᱮ ᱵᱟᱦᱟ ᱵᱚᱸᱜᱟ ᱛᱤᱥ ᱦᱩᱭᱩᱜᱼᱟ, ᱵᱟᱲᱟᱭ ᱵᱤᱱ ᱥᱮ ᱵᱟᱝ? ᱤᱧ ᱴᱷᱮᱱ ᱥᱤᱞᱚᱴ ᱢᱮᱱᱟᱜᱼᱟ᱾ ᱢᱮᱱᱟᱜᱼᱟ? ᱴᱷᱤᱠ ᱜᱮᱭᱟ, ᱚᱱᱟ ᱦᱟᱹᱴᱤᱧᱟᱭ ᱛᱟᱞᱟᱝ ᱢᱮ, ᱦᱳᱭ᱾ ᱦᱟᱹᱴᱤᱧᱟᱭ ᱥᱮ? ᱚᱱᱟ ᱫᱚ ᱤᱭᱟᱹ ᱠᱟᱱᱟ, ᱯᱞᱟᱥ ᱱᱚᱝᱠᱟ ᱠᱟᱸᱪᱩ ᱤᱭᱟᱹ ᱠᱟᱱᱟ᱾ ᱚ ᱦᱚᱸ᱾ ᱴᱷᱤᱠ ᱜᱮᱭᱟ, ᱡᱟᱦᱟᱸ ᱞᱮᱠᱟᱱᱟᱜ ᱜᱮ ᱮᱢᱟᱭ ᱢᱮᱱᱟᱜᱼᱟ᱾ ᱢᱮᱱᱮᱫᱟᱹᱧ, ᱟᱵᱚ ᱴᱚᱞᱟ ᱨᱮ ᱛᱤᱥ ᱵᱟᱦᱟ ᱵᱚᱸᱜᱟ ᱦᱩᱭᱩᱜᱼᱟ, ᱵᱟᱲᱟᱭ ᱵᱤᱱ ᱥᱮ ᱵᱟᱝ? ᱵᱟᱹᱵᱤᱱ ᱵᱟᱲᱟᱭᱟ? ᱤᱧ ᱫᱚ ᱵᱟᱝ ᱵᱟᱲᱟᱭ᱾ ᱵᱟᱹᱵᱤᱱ ᱵᱟᱲᱟᱭᱟ? ᱚ ᱦᱚᱸ᱾ ᱦᱤᱡᱩᱜ ᱠᱟᱱ ᱢᱟᱥ ᱦᱚᱸ, ᱛᱤᱥᱚᱜ ᱢᱟᱥᱮ? 8, 9, 10᱾ ᱵᱩᱡᱷᱟᱹᱣ ᱠᱮᱫ ᱵᱤᱱ? 8, 9, 10᱾ 8 ᱛᱟᱹᱨᱤᱠᱷ ᱫᱚ ᱡᱟᱦᱮᱨ ᱫᱟᱞᱚᱵ᱾ 8 ᱛᱟᱹᱨᱤᱠᱷ ᱫᱚ ᱡᱟᱦᱮᱨ ᱫᱟᱞᱚᱵ᱾ ᱟᱨ 9 ᱛᱟᱹᱨᱤᱠᱷ ᱫᱚ ᱦᱩᱭᱩᱜ ᱠᱟᱱᱟ ᱵᱟᱦᱟ ᱮᱱᱮᱡ᱾ ᱵᱟᱦᱟ ᱵᱚᱸᱜᱟ ᱦᱚᱸ, ᱵᱟᱦᱟ ᱮᱱᱮᱡ᱾ ᱵᱚᱸᱜᱟ᱾ ᱵᱟᱦᱟ ᱵᱚᱸᱜᱟᱭᱟᱵᱚᱱ᱾ ᱟᱨ 10 ᱛᱟᱹᱨᱤᱠᱷ ᱫᱚ ᱦᱩᱭᱩᱜ ᱠᱟᱱᱟ ᱟᱜ ᱨᱟᱲᱟ᱾ ᱞᱟᱹᱭᱟ ᱠᱚᱵᱤᱱ ᱥᱟᱱᱟᱢ ᱠᱚ, 8, 9, 10 ᱟᱞᱮ ᱟᱹᱛᱩ ᱨᱮ ᱵᱟᱦᱟ ᱵᱚᱸᱜᱟ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ᱾ ᱟᱨ 9? 7, 8, 9᱾ 7, 8, 9? ᱵᱟᱝᱟ᱾ ᱦᱮᱸ, 8, 9, 10᱾ 8, 9, 10᱾ ᱵᱚᱸᱜᱟ ᱠᱚ ᱦᱩᱭᱩᱜ ᱠᱟᱱ ᱛᱟᱞᱮᱭᱟ᱾ ᱪᱮᱫ ᱵᱚᱸᱜᱟ ᱦᱩᱭᱩᱜ ᱠᱟᱱᱟ? ᱡᱟᱦᱮᱨ ᱵᱚᱸᱜᱟ᱾ ᱡᱟᱦᱮᱨ ᱵᱚᱸᱜᱟ᱾ ᱡᱚᱛᱚ ᱦᱤᱡᱩᱜ ᱛᱟᱵᱚᱱ ᱯᱮ, ᱢᱮᱛᱟ ᱠᱚᱢ᱾ ᱡᱚᱛᱚ ᱦᱤᱡᱩᱜ ᱯᱮ, ᱚᱠᱚᱭ ᱠᱚ ᱱᱚᱣᱟ ᱫᱩᱱᱤᱭᱟᱹ ᱠᱚᱨᱮ ᱢᱮᱱᱟᱜ ᱯᱮᱭᱟ, ᱩᱱᱠᱩ ᱦᱤᱡᱩᱜ ᱯᱮ, ᱩᱫᱽᱲᱟᱹ ᱠᱚ, ᱠᱚᱴᱚᱠ ᱠᱩᱡ ᱠᱩᱡ, ᱡᱚᱛᱚ ᱦᱤᱡᱩᱜ ᱯᱮ, ᱛᱤᱱᱟᱹᱜ ᱢᱮᱱᱟᱜ ᱯᱮᱭᱟ᱾ ᱦᱳᱭ, ᱚᱱᱠᱟ ᱦᱤᱡᱩᱜ ᱯᱮ᱾ ᱦᱳᱭ, ᱵᱟᱦᱟ ᱮᱱᱮᱡ ᱤᱫᱤ ᱯᱮ ᱟᱞᱮ ᱴᱚᱞᱟ ᱨᱮ᱾ ᱦᱳᱭ᱾ ᱡᱟᱦᱟᱸᱭ ᱨᱮ ᱛᱤᱱᱟᱹᱜ ᱦᱤᱡᱩᱜ ᱠᱟᱱ ᱛᱟᱯᱮ, ᱦᱤᱡᱩᱜ ᱯᱮ᱾ ᱮᱱᱮᱡ ᱟᱵᱚ ᱟᱨ᱾ ᱦᱳᱭ, ᱵᱟᱦᱟ ᱮᱱᱮᱡ ᱠᱚ ᱦᱤᱡᱩᱜ ᱛᱟᱵᱚᱱ ᱟᱨ ᱜᱤᱫᱽᱨᱟᱹ ᱠᱚ ᱟᱹᱜᱩ ᱠᱚ ᱛᱟᱯᱮ᱾ ᱜᱤᱫᱽᱨᱟᱹ ᱠᱚ? ᱯᱟᱞᱮ ᱜᱤᱫᱽᱨᱟᱹ ᱠᱚ ᱵᱟᱹᱪᱩᱜ ᱠᱚᱛᱟ ᱠᱚᱣᱟ? ᱦᱮᱸ? ᱦᱮᱸ, ᱢᱮᱱᱟᱜ ᱠᱚᱜᱮ ᱪᱷᱟᱴᱩ ᱵᱟᱹᱲᱤ ᱟᱨ᱾ ᱦᱮᱸ᱾ ᱟᱨ ᱞᱟᱹᱰᱩ ᱠᱚ ᱱᱚᱛᱮ ᱨᱮ ᱠᱷᱚᱱᱟᱜ ᱫᱚᱠᱟᱱᱟᱠᱚ, ᱚᱱᱟ ᱠᱚ ᱡᱚᱢ ᱢᱟ ᱠᱷᱚᱱᱟᱜ᱾ ᱟᱨ ᱤᱭᱟᱹ ᱵᱟᱹᱥᱛᱤ ᱠᱷᱚᱱᱟᱜ ᱫᱚᱠᱟᱱ ᱯᱮ ᱟᱨ ᱯᱟᱨᱥᱟᱭ ᱯᱮ᱾ ᱯᱟᱨᱥᱟ ᱦᱩᱭ ᱠᱟᱜ ᱵᱚ ᱪᱮᱫ? ᱯᱟᱨᱥᱟ ᱦᱩᱭ ᱠᱟᱱᱟ᱾ ᱯᱟᱨᱥᱟ ᱦᱩᱭ ᱠᱟᱱᱟ᱾ ᱪᱮᱫ ᱰᱤᱰᱷᱟᱹᱲᱤᱢ ᱡᱚᱢ ᱟᱠᱟᱫ ᱥᱮ ᱪᱮᱫ? ᱰᱤᱰᱷᱟᱹᱲ ᱡᱚᱢ ᱵᱟᱲᱟ ᱡᱚᱜᱮ᱾ ᱰᱤᱰᱷᱟᱹᱲᱤ ᱡᱚᱢ ᱵᱟᱲᱟ ᱡᱚᱜ ᱜᱮᱭᱟ ᱵᱤᱨᱚ, ᱦᱮᱸ? ᱤᱧ ᱫᱚ ᱛᱷᱚᱸᱰᱟ ᱧᱩ ᱠᱟᱜᱼᱟᱹᱧ᱾ ᱚᱠᱟᱨᱮ ᱛᱷᱚᱸᱰᱟᱢ ᱧᱩ ᱠᱟᱜᱼᱟ? ᱚᱠᱟ ᱠᱷᱚᱡ ᱭᱟ? ᱠᱩᱸᱰᱟᱹ ᱵᱟᱹᱭ᱾ ᱠᱩᱸᱰᱟᱹ ᱵᱟᱹᱭ ᱠᱷᱚᱡ᱾ ᱚᱠᱚᱭ ᱠᱤᱨᱤᱧᱟᱫ ᱢᱮᱭᱟ? ᱟᱵᱚᱱᱟᱜ ᱤᱭᱟᱹ, ᱟᱢ ᱵᱟᱵᱟ᱾ ᱟᱢ ᱵᱟᱵᱟᱭ ᱠᱤᱨᱤᱧᱟᱫ ᱢᱮᱭᱟ? ᱦᱳᱭ᱾ ᱨᱩ ᱟᱭ ᱱᱟᱦᱟᱜ ᱟᱭᱳ ᱵᱤᱥᱱᱩ᱾ ᱱᱚᱝᱠᱟ ᱥᱤᱛᱩᱝ ᱨᱮ ᱠᱷᱮᱲᱚ ᱵᱟᱲᱟᱭᱮᱫ ᱵᱮᱱ ᱥᱮ ᱵᱤᱱ ᱜᱤᱛᱤᱡ ᱡᱚᱝᱟᱜ ᱠᱟᱱᱟ? ᱠᱷᱮᱞ ᱵᱟᱲᱟ ᱜᱮ᱾ ᱮᱭ, ᱵᱟᱠᱚ ᱠᱷᱮᱞ ᱵᱟᱲᱟᱭᱟ ᱥᱤᱛᱩᱝ ᱨᱮ᱾ ᱢᱚᱡᱽ ᱠᱚ ᱠᱷᱮᱞ ᱵᱟᱲᱟᱭᱟ ᱟᱹᱞᱤᱧ᱾ ᱦᱳᱭ᱾ ᱵᱤᱨᱚ, ᱦᱮᱸ᱾ ᱞᱟᱹᱭ ᱢᱮ ᱡᱟᱦᱟᱱᱟᱜ ᱠᱚ᱾ ᱵᱟᱝ ᱞᱟᱹᱭ ᱫᱟᱲᱮᱭᱟᱜᱼᱟᱹᱧ᱾ ᱪᱮᱫ ᱞᱟᱜ ᱵᱟᱢ ᱞᱟᱹᱭ ᱫᱟᱲᱮᱭᱟᱜᱼᱟ? ᱦᱮᱸ᱾ ᱟᱢ ᱞᱟᱹᱭ ᱢᱮ ᱛᱚ᱾ ᱦᱮᱸ᱾ ᱟᱢ ᱞᱟᱹᱭ ᱢᱮ᱾ ᱥᱤᱛᱩᱝ ᱨᱮ ᱵᱟᱠᱚ ᱫᱟᱬᱟᱱᱟ, ᱦᱮᱸ? ᱜᱤᱛᱤᱡ ᱡᱚᱝᱟᱜ ᱠᱚ, ᱦᱳᱭ? ᱵᱟᱠᱷᱟᱱ ᱵᱮᱦᱩᱥᱚᱜᱼᱟ᱾ ᱦᱳᱭ, ᱥᱤᱛᱩᱝ ᱫᱟᱬᱟᱱ ᱵᱟᱠᱷᱟᱱ ᱵᱮᱦᱩᱥᱚᱜᱼᱟ᱾ ᱵᱩᱡᱷᱟᱹᱣ? ᱫᱟᱜ ᱧᱩᱭ ᱵᱤᱱ ᱥᱚᱵ ᱵᱮᱲᱟ, ᱦᱳᱭ? ᱦᱮᱸ᱾ ᱧᱩᱭ ᱵᱤᱱ ᱥᱮ? ᱵᱩᱛᱩᱞ ᱨᱮ ᱥᱟᱢᱵᱟᱣ ᱠᱟᱜ ᱵᱤᱱ, ᱵᱩᱡᱷᱟᱹᱣ? ᱦᱮᱸ᱾ ᱵᱩᱡᱷᱟᱹᱣ ᱠᱮᱫ ᱵᱤᱱ? ᱛᱤᱨᱮ ᱪᱟᱵᱟᱜ ᱛᱟᱹᱞᱤᱧᱟ, ᱟᱨᱚ ᱚᱸᱰᱮ ᱠᱷᱚᱡ ᱟᱹᱜᱩᱭᱟᱞᱤᱧ᱾ ᱤᱧᱟᱹᱜ ᱵᱩᱛᱩᱞ ᱦᱚᱸ ᱢᱮᱱᱟᱜ ᱜᱮᱭᱟ, ᱥᱠᱩᱞ ᱵᱩᱛᱩᱞ᱾ ᱢᱮᱱᱟᱜ ᱜᱮ ᱛᱟᱢᱟ ᱛᱚ? ᱦᱮᱸ᱾ ᱟᱪᱪᱷᱟ, ᱴᱷᱤᱠ ᱜᱮᱭᱟ᱾ ᱩᱱᱠᱩ ᱫᱚ ᱰᱷᱮᱠᱚᱡ ᱢᱮᱱᱟᱜ ᱛᱟᱠᱚᱣᱟ᱾ ᱦᱳᱭ᱾ ᱥᱠᱩᱞ ᱨᱮ ᱵᱟᱝ? ᱦᱳᱭ᱾ ᱟᱯᱮ ᱫᱚ ᱵᱟᱹᱪᱩᱜ ᱟᱱ ᱛᱟᱯᱮᱭᱟ? ᱠᱩᱧ ᱟᱯᱮ ᱫᱚ? ᱤᱧ ᱫᱤᱫᱤ ᱛᱟᱠᱚ ᱚᱲᱟᱜ ᱨᱮ ᱥᱮᱞᱚ ᱢᱮᱱᱟᱜᱼᱟ, ᱰᱷᱮᱠᱚᱡ ᱢᱮᱱᱟᱜᱼᱟ᱾ ᱥᱮᱞᱚ ᱵᱟᱹᱵᱤᱱ ᱧᱮᱞ ᱟᱠᱟᱫᱼᱟ? ᱚ, ᱟᱞᱮ ᱫᱚ ᱯᱟᱭᱤᱯ᱾ ᱯᱟᱭᱤᱯ ᱢᱮᱱᱟᱜᱼᱟ ᱛᱚ? ᱤᱧ ᱫᱤᱫᱤ ᱛᱟᱠᱚ ᱚᱲᱟᱜ ᱨᱮ ᱰᱷᱮᱠᱚᱡ ᱢᱮᱱᱟᱜᱼᱟ᱾ ᱟᱪᱪᱷᱟ, ᱴᱷᱤᱠ ᱜᱮᱭᱟ᱾